ᱡᱚᱦᱟᱨ ᱥᱟᱱᱟᱢ ᱵᱚᱭᱦᱟ ᱠᱚ, ᱢᱤᱥᱤ ᱠᱚ, ᱟᱨ ᱚᱱᱟ ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱫᱤᱥᱚᱢ ᱯᱮᱲᱟ ᱦᱚᱲ ᱠᱚ᱾ ᱛᱚᱵᱮ ᱠᱷᱟᱱ ᱱᱚᱣᱟ ᱟᱵᱚ ᱡᱷᱟᱠᱟᱥ ᱵᱞᱚᱜ ᱨᱤᱧ ᱥᱟᱹᱜᱩᱱ ᱫᱟᱨᱟᱢᱮᱫ ᱯᱮᱭᱟ᱾ ᱚᱱᱟ ᱥᱟᱶᱛᱮ ᱛᱮᱦᱮᱧ ᱟᱵᱚ ᱱᱚᱣᱟ ᱫᱟᱸᱥᱟᱭ ᱵᱟᱵᱚᱫ ᱛᱮ ᱟᱵᱚ ᱢᱟᱹᱱ ᱜᱟᱹᱠᱷᱩᱲᱤᱭᱟᱹ ᱜᱚᱢᱠᱮ ᱛᱟᱹᱠᱤᱱ ᱢᱮᱱᱟᱜ ᱠᱤᱱᱟ, ᱨᱟᱢᱪᱚᱸᱫᱽᱨᱚ ᱢᱟᱨᱰᱤ ᱜᱚᱢᱠᱮ ᱛᱟᱹᱠᱤᱱ᱾ ᱛᱚᱵᱮ ᱩᱱᱠᱤᱱ ᱜᱮ ᱠᱤᱪᱷᱤ ᱟᱵᱚ ᱱᱚᱣᱟ ᱡᱷᱟᱠᱟᱥ ᱵᱞᱚᱜ ᱨᱮᱠᱤᱱ ᱟᱸᱡᱚᱢ ᱟᱵᱚᱱᱟ᱾ ᱟᱫᱚ ᱡᱟᱦᱳ, ᱟᱫᱚ ᱟᱹᱠᱤᱱᱟᱜ ᱩᱯᱨᱩᱢ ᱟᱨ ᱚᱱᱟ ᱥᱟᱶᱛᱮ ᱚᱠᱟᱨᱮ ᱚᱲᱟᱜ ᱛᱟᱹᱠᱤᱱ ᱟᱨ ᱪᱮᱫ ᱠᱚᱠᱤᱱ ᱠᱟᱹᱢᱤᱭᱟ ᱟᱨ ᱚᱱᱟ ᱥᱟᱶᱛᱮ ᱟᱨ ᱟᱹᱠᱤᱱᱟᱜ ᱢᱟᱱᱮ ᱯᱮᱥᱟ ᱪᱮᱫ ᱠᱚ ᱢᱮᱱᱟᱜᱼᱟ, ᱚᱱᱟ ᱟᱵᱚ ᱱᱚᱣᱟ ᱡᱷᱟᱠᱟᱥ ᱵᱞᱚᱜ ᱨᱮᱵᱚ ᱟᱸᱡᱚᱢ ᱫᱟᱲᱮᱭᱟᱜᱼᱟ᱾ ᱟᱫᱚ ᱠᱚᱱᱴᱤᱱᱤᱭᱩ ᱟᱵᱚ ᱧᱮᱞ ᱛᱟᱵᱚᱱ ᱯᱮ᱾ ᱢᱟ ᱛᱚᱵᱮ ᱜᱚᱢᱠᱮ, ᱡᱚᱦᱟᱨ ᱜᱮ᱾ ᱱᱚᱣᱟ ᱡᱷᱟᱠᱟᱥ ᱵᱞᱚᱜ ᱨᱮᱞᱤᱧ ᱥᱟᱹᱜᱩᱱ ᱫᱟᱨᱟᱢᱮᱫ ᱵᱮᱱᱟ᱾ ᱟᱫᱚ ᱟᱹᱵᱤᱱᱟᱜ ᱩᱯᱨᱩᱢ ᱠᱚ ᱟᱨ ᱚᱱᱟ ᱥᱟᱶᱛᱮ ᱛᱮᱦᱮᱧᱟᱜ ᱡᱟᱦᱟᱸ ᱢᱤᱫᱴᱟᱝ ᱪᱮᱫ ᱯᱨᱳᱜᱨᱟᱢ ᱯᱮ ᱫᱚᱦᱚ ᱟᱠᱟᱫᱼᱟ, ᱢᱤᱫᱴᱟᱝ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱ ᱜᱮᱭᱟ ᱚᱱᱟ ᱫᱚ᱾ ᱟᱫᱚ ᱡᱟᱦᱟᱸ ᱚᱱᱟ ᱵᱤᱥᱚᱭ ᱛᱮ ᱠᱤᱪᱷᱩ ᱵᱤᱱ ᱞᱟᱹᱭᱟ, ᱟᱫᱚ ᱪᱮᱫ ᱞᱮᱠᱟ ᱵᱤᱱ ᱞᱟᱹᱭᱟ, ᱟᱫᱚ ᱚᱱᱟᱜᱮ ᱠᱟᱹᱡ ᱚᱱᱟ ᱛᱚ ᱟᱵᱚ ᱫᱤᱥᱚᱢ ᱦᱚᱲ, ᱯᱮᱲᱟ ᱦᱚᱲ ᱠᱚᱵᱤᱱ ᱞᱟᱹᱭ ᱧᱚᱜ ᱟᱠᱚᱣᱟ᱾ ᱢᱟᱥᱮ ᱞᱟᱹᱭ ᱵᱤᱱ ᱟᱹᱵᱤᱱᱟᱜ ᱩᱯᱨᱩᱢ, ᱧᱩᱛᱩᱢ ᱠᱚ᱾ ᱟᱫᱚ ᱟᱹᱞᱤᱧᱟᱜ ᱟᱹᱛᱩ ᱫᱚ ᱦᱩᱭᱩᱜ ᱠᱟᱱ ᱛᱟᱹᱞᱤᱧᱟ ᱰᱩᱵᱷᱤᱭᱟᱹ᱾ ᱦᱳᱭ, ᱦᱳᱭ᱾ ᱟᱨ ᱵᱞᱚᱠ ᱫᱚ ᱛᱟᱹᱞᱤᱧ ᱦᱩᱭᱩᱜ ᱠᱟᱱᱟ ᱵᱟᱨᱤᱯᱚᱫᱟ᱾ ᱦᱳᱭ, ᱦᱳᱭ, ᱦᱳᱭ᱾ ᱡᱤᱯᱤ ᱫᱚ ᱛᱟᱹᱞᱤᱧ ᱦᱩᱭᱩᱜ ᱠᱟᱱᱟ ᱵᱩᱲᱦᱤ ᱠᱷᱚᱢᱟᱨᱤ᱾ ᱟᱨ ᱧᱩᱛᱩᱢ ᱛᱟᱵᱚᱱ ᱱᱟᱦᱟᱜ ᱪᱮᱫ? ᱧᱩᱛᱩᱢ ᱛᱟᱹᱞᱤᱧ ᱫᱚ ᱦᱩᱭᱩᱜ ᱠᱟᱱᱟ ᱨᱟᱢᱪᱚᱸᱫᱽᱨᱚ ᱢᱟᱨᱰᱤ᱾ ᱦᱳᱭ, ᱦᱳᱭ᱾ ᱟᱫᱚ ᱦᱩᱭᱩᱜ ᱠᱟᱱᱟ ᱱᱚᱣᱟ ᱫᱚ ᱫᱟᱸᱥᱟᱭ, ᱫᱟᱸᱥᱟᱭ ᱫᱚᱵᱚᱱ ᱢᱮᱱᱟ, ᱟᱹᱰᱤᱜᱟᱱ ᱦᱚᱲ ᱦᱚᱸ ᱵᱚᱱ ᱪᱷᱤ ᱛᱷᱩᱣᱟᱜ ᱠᱟᱱ ᱜᱮᱭᱟ ᱵᱚᱱ᱾ ᱦᱳᱭ, ᱦᱳᱭ, ᱦᱳᱭ᱾ ᱟᱫᱚ ᱫᱟᱸᱥᱟᱭ ᱫᱚ ᱪᱮᱫ ᱠᱟᱱᱟ? ᱛᱚ ᱯᱨᱚᱛᱤ ᱢᱟᱥᱚ ᱨᱮᱫᱚ ᱱᱟᱦᱟᱜ ᱵᱮᱴᱟ ᱵᱟᱠᱚ ᱫᱟᱸᱥᱟᱭ ᱛᱟᱵᱚ ᱟᱵᱚ᱾ ᱦᱳᱭ, ᱟᱵᱚ ᱱᱚᱣᱟ ᱫᱚ ᱡᱟᱦᱟᱸ ᱟᱵᱚ ᱛᱚ ᱯᱚᱨᱚᱵᱽ ᱯᱚᱨᱟ ᱨᱮ ᱢᱮᱱᱟᱜ ᱟᱹᱱᱤᱡ ᱫᱟᱸᱥᱟᱭ ᱵᱚᱸᱜᱟᱭᱮᱱᱟ ᱠᱚ, ᱫᱟᱸᱥᱟᱭᱟᱠᱚ, ᱵᱟᱠᱷᱟᱡ ᱟᱹᱜᱤᱞ ᱦᱟᱯᱲᱟᱢ ᱠᱚᱠᱚ ᱞᱟᱹᱭ ᱫᱚᱦᱚ ᱟᱠᱟᱫ ᱠᱚ, ᱵᱟᱠᱷᱟᱡ ᱢᱚᱪᱟ ᱜᱷᱟᱜᱟᱣᱟ᱾ ᱦᱳᱭ, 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 ᱚᱱᱟᱜᱮ᱾ ᱟᱫᱚ ᱡᱟᱦᱳ, ᱱᱮᱦᱱᱟ ᱱᱚᱰᱮ ᱯᱮ, ᱟᱫᱚ ᱯᱮ ᱫᱟᱸᱥᱟᱭ ᱯᱮ ᱫᱟᱸᱥᱟᱭ ᱛᱟᱵᱚᱱᱟ ᱦᱟᱸᱜ ᱛᱚᱵᱮ᱾ ᱦᱳᱭ᱾ ᱟᱫᱚ ᱡᱟᱦᱳ, ᱟᱫᱚ ᱡᱟᱦᱳ, ᱱᱚᱣᱟ ᱫᱚ ᱵᱚᱨᱥᱚ ᱴᱟᱨᱮ ᱡᱟᱦᱳ ᱵᱟᱨᱥᱤᱧ ᱯᱮ ᱢᱟᱦᱟ ᱜᱮᱠᱚ ᱫᱟᱬᱟᱱᱟ ᱠᱚ᱾ ᱥᱮᱫᱟᱭ ᱫᱚ ᱛᱟᱦᱮᱸ ᱠᱟᱱᱟ ᱛᱟᱨ ᱢᱟᱱᱮ ᱠᱩᱱᱟᱹᱢᱤ ᱠᱷᱚᱱ ᱟᱢᱟᱥ ᱦᱟᱹᱨᱤᱡ᱾ ᱦᱳᱭ, ᱦᱳᱭ᱾ ᱥᱚᱦᱨᱟᱭ ᱵᱚᱸᱜᱟ ᱟᱢᱟᱥ ᱦᱟᱹᱨᱤᱡ ᱠᱚ ᱫᱟᱸᱥᱟᱭ ᱛᱟᱦᱮᱸ ᱠᱚ ᱛᱟᱦᱮᱸ ᱠᱟᱱᱟ ᱥᱮᱫᱟᱭ ᱫᱚ᱾ ᱟᱫᱚ ᱱᱮᱛᱟᱨ ᱫᱚ ᱫᱟᱸᱥᱟᱭ ᱪᱮᱫ ᱠᱟᱱᱟ ᱢᱮᱱᱛᱮ ᱱᱮᱛᱟᱨ ᱫᱚ ᱦᱚᱲ ᱫᱚᱠᱚ ᱪᱷᱤ ᱛᱷᱩᱣᱟᱜ ᱠᱟᱱᱟ ᱠᱚ᱾ ᱦᱳᱭ᱾ ᱚᱱᱟ ᱛᱮᱜᱮ ᱦᱩᱲᱩ ᱠᱚᱨᱮ ᱟᱹᱰᱤ ᱟᱹᱰᱤ ᱨᱳᱜᱽ ᱵᱮᱢᱟᱨ ᱦᱚᱸ ᱟᱨᱡᱟᱣ ᱤᱫᱤᱜ ᱠᱟᱱᱟ᱾ ᱦᱳᱭ, ᱦᱳᱭ᱾ ᱡᱟᱦᱳ, ᱟᱫᱚ ᱢᱮᱱ ᱞᱮᱠᱷᱟᱱ ᱱᱤᱛᱚᱜ ᱢᱟ ᱡᱟᱦᱟᱸ ᱱᱟᱣᱟ ᱱᱟᱣᱟ ᱯᱤᱲᱦᱤ ᱠᱚᱲᱟ ᱠᱚᱠᱚ ᱦᱮᱡ ᱟᱠᱟᱱᱟ, ᱱᱮᱛᱟᱨ ᱢᱟ ᱦᱟᱱᱮ ᱰᱤᱡᱮ ᱰᱟᱹᱵᱩᱝ ᱠᱚ, ᱟᱨ ᱵᱟᱝᱠᱷᱟᱱ ᱫᱚ ᱛᱩᱢᱫᱟᱜ ᱴᱟᱢᱟᱠ ᱠᱚ ᱱᱮᱛᱟᱨ ᱢᱟᱠᱚ ᱵᱟᱹᱜᱤ ᱡᱟᱣᱨᱟᱭᱮᱜᱼᱟ᱾ ᱦᱳᱭ, ᱦᱳᱭ᱾ ᱟᱨ ᱱᱮᱛᱟᱨ ᱢᱟ ᱦᱟᱱᱮ ᱚᱠᱟᱨᱮ ᱰᱤᱡᱮ ᱵᱟᱡᱟᱜ ᱠᱟᱱᱟ, ᱚᱸᱰᱮ ᱜᱮᱠᱚ ᱪᱟᱞᱟᱜ ᱠᱟᱱᱟ, ᱚᱸᱰᱮ ᱜᱮᱠᱚ ᱮᱱᱮᱡ ᱠᱟᱱᱟ᱾ ᱟᱨ ᱫᱟᱸᱥᱟᱭ ᱦᱚᱸ ᱱᱟᱥᱮ ᱱᱟᱥᱮ ᱛᱮᱠᱚ ᱱᱮᱛᱟᱨ ᱫᱚᱠᱚ ᱵᱟᱹᱜᱤ ᱡᱟᱣᱨᱟ ᱠᱟᱱᱟ᱾ ᱵᱟᱹᱜᱤ ᱤᱫᱤ ᱠᱮᱜᱼᱟ ᱠᱚ᱾ ᱪᱮᱫᱟᱜ ᱥᱮ ᱟᱞᱮ ᱱᱚᱝᱠᱟ ᱞᱮ ᱫᱟᱬᱟᱱ ᱠᱟᱱ ᱜᱮᱭᱟᱞᱮ, ᱡᱟᱦᱳ ᱵᱚᱨᱥᱚ ᱢᱩᱸᱰᱤ ᱨᱮ ᱢᱤᱫ ᱡᱮᱠᱷᱟ ᱫᱚ᱾ ᱛᱟᱯᱚᱨᱮ ᱚᱱᱟ ᱫᱟᱸᱥᱟᱭ ᱡᱚᱠᱷᱟ ᱫᱚ ᱡᱟᱦᱳ ᱢᱩᱰᱟᱹ ᱠᱚ ᱢᱟᱦᱛᱚ ᱠᱚᱦᱚᱸ ᱠᱚ ᱥᱮᱞᱮᱫᱚᱜ ᱠᱟᱱ ᱜᱮᱭᱟ ᱠᱚ᱾ ᱡᱟᱦᱳ ᱢᱟᱦᱛᱚᱣᱟᱜ ᱫᱚ ᱯᱚᱨᱚᱢᱯᱚᱨᱟ ᱢᱟᱲᱟᱝ ᱠᱷᱚᱱ ᱯᱟᱪᱮ ᱵᱟᱝ ᱛᱟᱦᱮᱸ ᱠᱟᱱ ᱜᱮ ᱛᱟᱦᱮᱸᱫ᱾ ᱛᱚ ᱢᱩᱰᱟᱹ ᱫᱚ ᱯᱨᱚᱛᱤ ᱵᱚᱨᱥᱚ ᱜᱮᱠᱚ ᱥᱮᱞᱮᱫᱚᱜ ᱠᱟᱱ ᱜᱮᱭᱟ ᱟᱞᱮ ᱥᱟᱞᱟᱜ ᱫᱚ᱾ ᱦᱳᱭ, ᱦᱳᱭ᱾ ᱟᱫᱚ ᱢᱩᱰᱟᱹ ᱫᱚ ᱡᱟᱦᱟᱸ ᱟᱫᱚ ᱱᱚᱣᱟ ᱟᱹᱛᱩ ᱨᱮ ᱢᱮᱱᱟᱜ ᱠᱚᱣᱟ ᱪᱮ ᱟᱨ ᱢᱤᱫᱴᱟᱝ ᱚᱠᱟ ᱟᱹᱛᱩ ᱠᱷᱚᱱ ᱵᱷᱟᱲᱟ ᱠᱟᱛᱮ ᱯᱮ ᱟᱹᱜᱩᱭᱮᱫ ᱠᱚᱣᱟ? ᱵᱟᱝ, ᱵᱷᱟᱲᱟ ᱫᱚ ᱵᱟᱝᱟ ᱜᱚᱢᱠᱮ, ᱚᱱᱟ ᱫᱚ ᱦᱩᱭᱩᱜ ᱠᱟᱱᱟ ᱛᱟᱨ ᱢᱟᱱᱮ ᱜᱚᱲᱚ ᱥᱚᱯᱚᱦᱚᱫ, ᱛᱟᱨ ᱢᱟᱱᱮ ᱥᱮ ᱯᱩᱲᱥᱟᱹ ᱞᱮᱠᱟ, ᱛᱟᱨ ᱢᱟᱱᱮ ᱢᱤᱫᱴᱟᱝ ᱴᱚᱞᱟ ᱪᱷᱟᱹᱲᱤ ᱟᱨ ᱢᱤᱫᱴᱟᱝ ᱴᱚᱞᱟ ᱨᱮ ᱢᱮᱱᱟᱜ ᱟᱠᱟᱫ ᱠᱚᱜᱮᱭᱟ᱾ ᱚ ᱦᱚᱸ, ᱟᱪᱪᱷᱟ᱾ ᱩᱱᱠᱩ ᱫᱚ ᱡᱟᱦᱳ ᱠᱚ ᱜᱚᱲᱚ ᱵᱟᱲᱟ ᱟᱞᱮ ᱠᱟᱱ ᱜᱮᱭᱟ ᱱᱟᱦᱟᱜ ᱞᱮ᱾ ᱡᱟᱦᱳ, ᱟᱫᱚ ᱟᱹᱵᱤᱱ ᱥᱟᱞᱟᱜ ᱨᱚᱯᱚᱲ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱫᱚ ᱟᱨᱦᱚᱸ ᱢᱤᱫᱴᱟᱝ ᱟᱵᱚ ᱛᱟᱭᱚᱢ ᱥᱮᱫ ᱨᱮ ᱢᱤᱫᱴᱟᱝ ᱟᱹᱰᱤ ᱜᱟᱹᱠᱷᱩᱲᱤᱭᱟᱹ ᱜᱚᱢᱠᱮ ᱞᱤᱧ ᱧᱮᱞ ᱧᱟᱢᱮᱫ ᱠᱤᱱ ᱜᱮᱭᱟ, ᱟᱪᱪᱷᱟ᱾ ᱯᱩᱨᱩᱫᱷᱩᱞ ᱜᱚᱢᱠᱮ ᱛᱟᱹᱠᱤᱱ ᱜᱮ᱾ ᱦᱮᱸ, ᱦᱮᱸ᱾ ᱟᱫᱚ ᱟᱹᱠᱤᱱᱟᱜ ᱩᱯᱨᱩᱢ ᱥᱟᱶᱛᱮ ᱟᱨ ᱡᱟᱦᱳ ᱱᱚᱰᱮ ᱟᱹᱠᱤᱱ ᱥᱮᱞᱮᱫ ᱨᱮ ᱢᱮᱱᱟᱜ ᱠᱤᱱ ᱜᱮᱭᱟ ᱡᱟᱦᱳ ᱫᱟᱸᱥᱟᱭ ᱨᱮᱜᱮ᱾ ᱟᱨ ᱩᱱᱠᱤᱱ ᱦᱚᱸ ᱪᱮᱫᱟᱜ ᱥᱮ ᱢᱟᱲᱟᱝ ᱡᱚᱠᱷᱟ ᱦᱚᱸᱞᱤᱧ ᱧᱮᱞ ᱟᱠᱟᱫ ᱠᱤᱱ ᱜᱮᱭᱟ, ᱛᱟᱨᱯᱚᱨᱮ ᱛᱮᱦᱮᱧ ᱦᱚᱸᱞᱤᱧ ᱧᱮᱞᱮᱫ ᱠᱤᱱ ᱜᱮᱭᱟ, ᱱᱚᱜᱼᱚᱭ ᱦᱮᱡ ᱥᱮᱴᱮᱨ ᱠᱟᱱᱟ ᱠᱤᱱ ᱟᱵᱚᱣᱟᱜ ᱱᱚᱣᱟ ᱡᱷᱟᱠᱟᱥ ᱵᱞᱚᱜ ᱨᱮ᱾ ᱟᱫᱚ ᱜᱚᱢᱠᱮ, ᱟᱹᱵᱤᱱ ᱠᱤᱪᱷᱩ ᱩᱯᱨᱩᱢ ᱵᱤᱱ ᱮᱢ ᱧᱚᱜᱟ ᱟᱨ ᱫᱤᱥᱚᱢ ᱦᱚᱲ ᱪᱮᱫ ᱠᱚᱵᱤᱱ ᱞᱟᱹᱭ ᱟᱠᱚᱣᱟ ᱛᱮᱦᱮᱧᱟᱜ ᱚᱠᱟ ᱫᱟᱸᱥᱟᱭ ᱱᱟᱜ ᱦᱩᱭᱩᱜᱼᱟ, ᱚᱱᱟ ᱵᱤᱥᱚᱭ ᱛᱮ ᱟᱹᱵᱤᱱ᱾ ᱟᱪᱪᱷᱟ, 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 ᱦᱚᱸ᱾ ᱧᱩᱛᱩᱢ ᱱᱟᱦᱟᱜ ᱪᱮᱫ ᱛᱟᱹᱵᱤᱱ ᱜᱚᱢᱠᱮ, ᱞᱟᱹᱭ ᱵᱤᱱ? ᱟᱹᱞᱤᱧ ᱦᱩᱭᱩᱜ ᱠᱟᱱᱟ ᱜᱩᱨᱩ ᱦᱟᱸᱥᱫᱟ᱾ ᱦᱳᱭ, ᱦᱳᱭ᱾ ᱟᱨ ᱪᱮᱫ ᱞᱮᱠᱟ ᱟᱫᱚ ᱛᱮᱦᱮᱧ ᱱᱟᱦᱟᱜ ᱨᱟᱹᱥᱠᱟᱹ ᱜᱤᱧ ᱵᱩᱡᱷᱟᱹᱣᱮᱫᱼᱟ, ᱪᱮᱫᱟᱜ ᱥᱮ ᱛᱮᱦᱮᱧ ᱱᱟᱦᱟᱜ ᱡᱟᱦᱟᱸ ᱱᱩᱭ ᱟᱵᱚ ᱨᱟᱢᱪᱚᱸᱫᱽᱨᱚ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱛᱮᱦᱮᱧ ᱢᱤᱫᱴᱟᱝ ᱫᱟᱸᱥᱟᱭ ᱱᱟᱦᱟᱜ ᱵᱚ ᱫᱮᱠᱷᱟᱣ ᱞᱟᱹᱜᱤᱫᱼᱟ᱾ ᱦᱳᱭ, ᱦᱳᱭ, ᱦᱳᱭ᱾ ᱟᱫᱚ ᱚᱱᱟ ᱵᱤᱥᱚᱭ ᱛᱮᱜᱮ ᱠᱤᱪᱷᱩ ᱵᱤᱱ ᱞᱟᱹᱭ ᱧᱚᱜᱟ᱾ ᱦᱳᱭ, ᱞᱟᱹᱭ᱾ ᱥᱮᱫᱟᱭ ᱦᱟᱯᱲᱟᱢ ᱠᱚ ᱪᱮᱫ ᱞᱮᱠᱟ ᱠᱚ ᱠᱚᱨᱟᱣᱮᱫ ᱛᱟᱦᱮᱸᱜᱼᱟ ᱟᱨ ᱱᱤᱛᱚᱜ ᱢᱟᱱᱮ ᱱᱟᱣᱟ ᱯᱤᱲᱦᱤ ᱨᱮᱠᱚ ᱠᱚᱨᱟᱣᱮᱫᱼᱟ, ᱱᱮᱛᱟᱨ ᱚᱱᱠᱟ ᱢᱟ ᱤᱱᱴᱟᱨᱮᱥᱴ ᱵᱟᱹᱱᱩᱜ ᱛᱟᱠᱚᱣᱟ᱾ ᱦᱳᱭ᱾ ᱟᱫᱚ ᱚᱱᱟᱜᱮ ᱪᱮᱫ ᱟᱹᱵᱤᱱ ᱵᱤᱱ ᱞᱟᱹᱭᱟ ᱢᱟᱥᱮ? ᱢᱟ ᱴᱷᱤᱠ ᱜᱮᱭᱟ᱾ ᱛᱚ ᱤᱧᱟᱹᱜ ᱞᱟᱹᱭ ᱚᱱᱛᱮ ᱫᱚ ᱱᱟᱦᱟᱜ, ᱟᱫᱚ ᱡᱟᱦᱟᱸ ᱮᱱᱛᱮ ᱟᱹᱜᱤᱞ ᱦᱟᱯᱲᱟᱢ ᱠᱷᱚᱱᱟᱜ ᱟᱵᱚᱣᱟᱜ ᱯᱚᱨᱚᱢᱯᱚᱨᱟ ᱛᱟᱦᱮᱸ ᱦᱮᱡ ᱟᱠᱟᱱᱟ ᱥᱮᱫᱟᱭ ᱠᱷᱚᱱ, ᱦᱳᱭ, ᱦᱳᱭ᱾ ᱛᱚ ᱚᱱᱟ ᱱᱤᱛᱤ ᱫᱚ ᱱᱟᱦᱟᱜ ᱱᱤᱛ ᱥᱩᱫᱷᱟᱹᱨ ᱨᱮᱦᱚᱸ ᱟᱵᱚ ᱠᱚᱵᱚᱱ ᱵᱮᱵᱚᱦᱟᱨᱮᱫ ᱜᱮᱭᱟ ᱵᱚᱱ᱾ ᱦᱳᱭ, ᱴᱷᱤᱠ ᱜᱮᱭᱟ ᱟᱫᱚ᱾ ᱦᱳᱭ, ᱟᱫᱚ ᱡᱟ ᱞᱤᱧ ᱢᱮᱱᱮᱫᱼᱟ, ᱱᱤᱛᱚᱜ ᱢᱟ ᱠᱚᱲᱟ ᱠᱩᱲᱤ ᱠᱚ ᱵᱟᱝᱠᱷᱟᱱ ᱫᱚ ᱱᱮᱛᱟᱨ ᱨᱮᱱ ᱜᱤᱫᱽᱨᱟᱹ ᱠᱚᱢᱟ ᱦᱟᱱᱮ ᱰᱤᱡᱮ ᱥᱮᱱ ᱜᱮᱠᱚ ᱮᱱᱮᱡ ᱠᱚ ᱪᱟᱞᱟᱜ ᱠᱟᱱᱟ᱾ ᱩᱱᱠᱩ ᱢᱟ ᱞᱟᱹᱭ ᱞᱮᱠᱷᱟᱱ ᱮᱴᱟᱜ ᱦᱚᱲᱟᱜ ᱪᱟᱞᱚᱢ ᱛᱮᱠᱚ ᱮᱱᱮᱡ ᱠᱟᱱᱟ ᱟᱨ ᱠᱚ ᱵᱷᱤᱲᱠᱟᱹᱜ ᱠᱟᱱᱟ᱾ ᱟᱵᱚ ᱫᱚ ᱯᱚᱨᱚᱢᱯᱚᱨᱟ ᱥᱚᱛᱚᱱᱛᱨᱚ ᱢᱮᱱᱟᱜ ᱛᱟᱵᱚᱱᱟ, ᱛᱩᱢᱫᱟᱜ ᱴᱟᱢᱟᱠ, ᱫᱟᱸᱥᱟᱭ ᱮᱱᱮᱡ, ᱵᱟᱦᱟ ᱢᱟᱜ ᱢᱚᱬᱮ ᱮᱱᱮᱡ, ᱚᱱᱟ ᱠᱚ ᱤᱛᱭᱟᱫᱤ ᱟᱹᱰᱤ ᱨᱚᱠᱚᱢ ᱢᱮᱱᱟᱜᱼᱟ ᱟᱵᱚ ᱥᱟᱱᱛᱟᱲ ᱥᱚᱢᱟᱡᱽ ᱨᱮᱫᱚ᱾ ᱛᱚ ᱚᱱᱟ ᱠᱚ ᱯᱚᱨᱚᱢᱯᱚᱨᱟ ᱫᱚ ᱱᱤᱛ ᱨᱮᱦᱚᱸ ᱞᱟᱹᱜᱩ ᱟᱠᱟᱱ ᱜᱮᱭᱟ᱾ ᱟᱨ ᱱᱤᱛ ᱨᱮᱦᱚᱸ ᱚᱱᱟ ᱵᱟᱵᱚᱱ ᱦᱤᱲᱤᱧ ᱟᱠᱟᱫ ᱛᱮ ᱱᱚᱣᱟ ᱠᱚᱵᱚᱱ ᱠᱟᱹᱢᱤ ᱟᱹᱜᱩᱭᱮᱫ ᱜᱮᱭᱟ, ᱱᱤᱛ ᱨᱮᱦᱚᱸ ᱵᱚᱱ ᱠᱟᱹᱢᱤ ᱠᱟᱱ ᱜᱮᱭᱟ᱾ ᱟᱸᱡᱚᱢ ᱵᱤᱱ ᱯᱩᱨᱩᱫᱷᱩᱞ ᱜᱚᱢᱠᱮ ᱠᱤᱱ, ᱟᱹᱞᱤᱧᱟᱜ ᱢᱮᱱ ᱠᱟᱛᱷᱟ ᱫᱚ ᱦᱩᱭᱩᱜ ᱠᱟᱱᱟ, ᱵᱟᱦᱟ ᱢᱟᱜ ᱢᱚᱬᱮ ᱮᱱᱮᱡ ᱫᱚ ᱵᱟᱢ ᱠᱷᱚᱸᱡᱟ ᱫᱟᱲᱮᱭᱟᱜᱼᱟ᱾ ᱫᱚᱝ ᱞᱟᱜᱽᱬᱮ ᱮᱱᱮᱡ ᱫᱚᱢ ᱠᱷᱚᱸᱡᱟ ᱫᱟᱲᱮᱭᱟᱜᱼᱟ, ᱫᱟᱸᱥᱟᱭ ᱮᱱᱮᱡ ᱦᱚᱸ ᱵᱟᱢ ᱠᱷᱚᱸᱡᱟ ᱫᱟᱲᱮᱭᱟᱜᱼᱟ, ᱥᱮᱨᱮᱧ ᱦᱚᱸ ᱵᱟᱢ, ᱨᱟᱦᱟ ᱵᱟᱢ ᱵᱚᱫᱚᱞ ᱫᱟᱲᱮᱭᱟᱜ ᱜᱮᱭᱟ᱾ ᱤᱱᱟᱹ ᱨᱮᱫᱚ ᱱᱤᱦᱟᱹᱛᱤ ᱢᱮᱱᱟᱜ ᱟᱹᱱᱤᱡ, ᱯᱚᱨᱚᱢᱯᱚᱨᱟ ᱨᱮ ᱢᱮᱱᱟᱜ ᱟᱹᱱᱤᱡ ᱵᱟᱦᱟ ᱢᱟᱜ ᱢᱚᱬᱮ ᱟᱨ ᱱᱚᱣᱟ ᱟᱵᱚ ᱫᱟᱸᱥᱟᱭ, ᱚᱱᱟ ᱨᱮᱫᱚ ᱠᱷᱚᱸᱡᱟ ᱫᱚ ᱵᱟᱹᱪᱩᱜ ᱟᱹᱱᱤᱡ ᱟᱨ ᱞᱩᱦᱩᱠ ᱵᱷᱮᱜᱟᱨ ᱵᱟᱹᱪᱩᱜ ᱟᱹᱱᱤᱡ᱾ ᱵᱟᱹᱪᱩᱜ ᱟᱹᱱᱤᱡ᱾ ᱟᱨ ᱱᱚᱣᱟ ᱡᱟᱦᱟᱸ ᱫᱚ ᱚᱱᱟ ᱨᱮᱫᱚ ᱠᱷᱚᱸᱡᱟ ᱫᱚ ᱠᱟᱛᱮᱢ ᱥᱮᱨᱮᱧ ᱫᱟᱲᱮᱭᱟᱜᱼᱟ᱾ ᱛᱚᱵᱮ ᱜᱚᱢᱠᱮ, ᱟᱫᱚ ᱡᱟᱦᱳ ᱟᱹᱰᱤ ᱵᱮᱥ ᱵᱮᱥ ᱠᱟᱛᱷᱟ ᱜᱮᱵᱤᱱ ᱞᱟᱹᱭ ᱠᱮᱜᱼᱟ᱾ ᱟᱫᱚ ᱛᱮᱦᱮᱧᱟᱜ ᱡᱟᱦᱳ ᱟᱫᱚ ᱛᱤᱱᱟᱹᱜ ᱦᱚᱲ ᱠᱚ ᱫᱟᱸᱥᱟᱭ ᱠᱚ ᱫᱟᱸᱥᱟᱭ ᱛᱟᱵᱚᱱᱟ, ᱠᱚᱲᱟ ᱠᱚ ᱚᱠᱟ ᱠᱚᱨᱮᱱ ᱯᱮ ᱡᱚᱲᱚ ᱡᱚᱴᱚ ᱟᱠᱟᱫ ᱠᱚᱣᱟ? ᱟᱫᱚ ᱵᱮᱴᱟ, ᱩᱱᱠᱩ ᱫᱚᱞᱮ ᱡᱚᱲᱚ ᱡᱚᱴᱚ ᱫᱚ ᱟᱹᱰᱤ ᱜᱟᱱ ᱜᱮᱭᱟ ᱵᱚᱱ ᱵᱩᱡᱷᱟᱹᱣ᱾ ᱦᱳᱭ, ᱦᱳᱭ᱾ ᱟᱹᱵᱤᱱ ᱦᱚᱸ ᱢᱤᱫᱴᱟᱝ ᱢᱟᱹᱱᱢᱤ ᱠᱟᱱ ᱜᱮᱭᱟ ᱵᱤᱱ᱾ ᱦᱳᱭ, ᱦᱳᱭ, ᱦᱳᱭ᱾ ᱟᱨ ᱟᱹᱰᱤ ᱟᱹᱰᱤ ᱨᱚᱠᱚᱢ ᱜᱮ ᱮᱠᱫᱚᱢ ᱦᱚᱲ ᱵᱚᱱ ᱦᱮᱡ ᱡᱟᱣᱨᱟ ᱞᱮᱱᱟ, ᱫᱟᱸᱥᱟᱭ ᱫᱚ ᱦᱩᱭᱩᱜ ᱟᱹᱱᱤᱡ᱾ ᱦᱳᱭ, ᱦᱳᱭ, ᱟᱫᱚ ᱡᱟᱦᱳ᱾ ᱟᱫᱚ ᱛᱮᱦᱮᱧ ᱫᱚ ᱱᱟᱦᱟᱜ ᱠᱚ ᱛᱤᱱᱟᱹᱝ ᱫᱚ ᱱᱟᱦᱟᱜ ᱠᱚ ᱦᱟᱴ ᱥᱮᱱ ᱜᱚᱫ ᱟᱠᱟᱱᱟ ᱥᱮ ᱪᱮᱫ ᱞᱮᱠᱟ ᱜᱚᱫ ᱟᱠᱟᱱᱟ᱾ ᱦᱳᱭ, ᱦᱳᱭ᱾ ᱵᱟᱝ ᱞᱟᱹᱭᱚᱜ ᱠᱟᱱᱟ᱾ ᱛᱚ ᱱᱟᱦᱟᱜ ᱥᱮᱛᱟᱜ ᱵᱮᱲᱟ ᱵᱟᱝᱟ, ᱡᱚᱛᱚ ᱜᱮ ᱢᱮᱱᱟᱜ ᱠᱚᱣᱟ᱾ ᱦᱮᱸ᱾ ᱟᱹᱞᱤᱧ ᱞᱤᱧ ᱧᱟᱢ ᱫᱟᱲᱮᱭᱟᱠᱚ ᱜᱮᱭᱟ ᱞᱤᱧ᱾ ᱦᱮᱸ, ᱧᱟᱢ ᱟᱫᱚ ᱡᱟᱦᱳ, ᱫᱟᱸᱥᱟᱭ ᱢᱟᱵᱚ ᱫᱟᱸᱥᱟᱭᱮᱫ ᱜᱮᱭᱟ, ᱟᱫᱚ ᱮᱱᱛᱮ ᱨᱮᱦᱚᱸ ᱱᱮᱛᱟᱨ ᱱᱟᱦᱟᱜ ᱠᱚ ᱱᱟᱣᱟ ᱠᱚᱲᱟ ᱠᱚ ᱫᱟᱸᱥᱟᱭ ᱫᱚᱠᱚ ᱟᱸᱡᱚᱢ ᱫᱚᱠᱚ ᱟᱸᱡᱚᱢ ᱟᱠᱟᱫ ᱜᱮᱭᱟ᱾ ᱟᱫᱚ ᱪᱮᱫ ᱡᱤᱱᱤᱥ ᱠᱚ ᱞᱟᱜᱟᱜᱼᱟ ᱫᱟᱸᱥᱟᱭ ᱨᱮ, ᱚᱱᱟ ᱠᱤᱪᱷᱩ ᱵᱤᱥᱚᱭ ᱵᱮᱱ ᱞᱟᱹᱭ ᱫᱟᱲᱮᱭᱟᱜᱼᱟ ᱠᱤ ᱚᱱᱠᱟ ᱫᱟᱸᱥᱟᱭ ᱨᱮ? ᱟᱪᱪᱷᱟ, ᱦᱚᱸ ᱞᱤᱧ ᱞᱟᱹᱭ ᱟᱹᱞᱤᱧ᱾ ᱞᱟᱹᱭ ᱟᱹᱞᱤᱧ᱾ ᱚᱱᱟ ᱫᱚ ᱵᱮᱴᱟ, ᱛᱤᱱ ᱡᱚᱠᱷᱟᱡ ᱡᱮ ᱫᱟᱸᱥᱟᱭ ᱵᱟᱠᱚ ᱩᱰᱩᱠᱚᱜᱼᱟ ᱠᱚ, ᱚᱱᱟ ᱫᱚ ᱢᱟᱲᱟᱝ ᱦᱤᱞᱳᱜ, ᱛᱟᱨᱢᱟᱱᱮ ᱵᱟᱠᱷᱟᱡ ᱮᱱ ᱦᱤᱞᱳᱜ ᱨᱮᱦᱚᱸ, ᱵᱟᱠᱷᱟᱡ ᱢᱟᱲᱟᱝ ᱦᱤᱞᱳᱜ ᱨᱮᱦᱚᱸ, ᱵᱮᱞ ᱫᱚ ᱵᱟᱹᱵᱩ ᱠᱚ ᱵᱚᱨᱟᱣ ᱟᱠᱚ᱾ ᱦᱳᱭ, ᱦᱳᱭ᱾ ᱟᱪᱪᱷᱟ, ᱵᱮᱞ ᱪᱮᱫ ᱞᱮᱠᱟ ᱠᱚ ᱵᱚᱨᱟᱣ ᱵᱚᱱ, ᱚᱱᱟ ᱵᱟᱵᱚᱫ ᱛᱮ ᱢᱤᱫ ᱯᱚᱫ ᱠᱟᱹᱴᱤᱡ ᱞᱤᱧ ᱞᱟᱹᱭ ᱥᱟᱰᱮ ᱟᱹᱞᱤᱧ᱾ ᱦᱳᱭ, ᱦᱳᱭ, ᱱᱟᱯᱟᱭ ᱜᱮ᱾ ᱚᱱᱟ ᱫᱚ ᱟᱵᱚᱨᱮᱱ ᱡᱟᱦᱟᱸ ᱧᱮᱧᱮᱞᱤᱭᱟᱹ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩ ᱠᱚ ᱵᱩᱡᱷᱟᱹᱣ ᱫᱟᱲᱮᱭᱟᱜᱼᱟ ᱡᱮ ᱪᱮᱫ ᱠᱟ ᱱᱟᱦᱟᱜ ᱠᱚ ᱪᱤᱠᱟᱹᱭᱟ ᱱᱟᱦᱟᱜ᱾ ᱟᱫᱚ ᱮᱠᱪᱩᱭᱮᱞᱤ ᱱᱤᱛᱚᱜ ᱵᱟᱠᱚ ᱵᱟᱲᱟᱭ ᱟᱠᱟᱫᱼᱟ ᱪᱮ, ᱚᱱᱟ ᱠᱤᱪᱷᱩ ᱞᱟᱹᱭ ᱞᱮᱠᱷᱟᱱ ᱫᱚ ᱱᱟᱯᱟᱭ ᱡᱚᱜᱚᱜᱼᱟ ᱚᱱᱟ ᱵᱤᱥᱚᱭ ᱛᱮ᱾ ᱟᱫᱚ ᱚᱱᱟ ᱵᱟᱵᱚᱫ ᱛᱮᱫᱚ ᱦᱩᱭᱩᱜ ᱠᱟᱱᱟ, ᱵᱮᱞ ᱠᱚ ᱵᱚᱨᱟᱣ ᱫᱚ ᱤᱱ ᱦᱤᱞᱳᱜ ᱜᱮ ᱱᱟᱦᱟᱜ ᱵᱷᱩᱣᱟᱹᱝ ᱫᱚ ᱵᱮᱥ ᱴᱷᱤᱠ ᱫᱚᱠᱚ ᱪᱟᱸᱰ ᱠᱮᱴᱮᱡ ᱛᱟᱠᱚᱣᱟ ᱠᱚ ᱱᱟᱦᱟᱜ ᱩᱱᱠᱩ, ᱛᱟᱨ ᱢᱟᱱᱮ ᱨᱩᱥᱤᱠᱟ ᱵᱚᱭᱦᱟ ᱠᱚ ᱛᱟᱵᱚᱱ᱾ ᱟᱫᱚ ᱠᱚ ᱪᱟᱸᱰ ᱠᱮᱴᱮᱡ ᱛᱮ ᱥᱩᱱᱩᱢ ᱥᱤᱸᱫᱩᱨ ᱠᱚ ᱟᱬᱜᱚᱭᱟᱠᱚ, ᱵᱩᱡᱷᱟᱹᱣ᱾ ᱟᱨ ᱵᱷᱩᱣᱟᱹᱝ ᱰᱟᱹᱱᱴᱤ ᱨᱮ ᱥᱩᱱᱩᱢ ᱥᱤᱸᱫᱩᱨ ᱠᱚᱠᱚ ᱟᱬᱜᱚᱣᱟᱜᱼᱟ ᱠᱚ ᱟᱨ ᱵᱚᱥᱢᱚᱛᱟ ᱠᱚᱨᱮ ᱠᱚ ᱧᱩᱨᱟᱜᱼᱟ ᱠᱚ᱾ ᱦᱳᱭ, ᱦᱳᱭ᱾ ᱟᱫᱚ ᱚᱱᱟ ᱫᱚᱠᱚ ᱢᱮᱱᱟᱠᱚ, ᱵᱟᱝ ᱠᱟᱛᱷᱟᱱ ᱵᱮᱞ ᱞᱮ ᱵᱚᱨᱟᱣ ᱠᱮᱜᱼᱟ ᱞᱮ᱾ ᱟᱫᱚ ᱤᱱ ᱦᱤᱞᱳᱜ ᱠᱷᱚᱱ ᱛᱟᱨ ᱢᱟᱱᱮ ᱫᱟᱸᱥᱟᱭ ᱫᱚ ᱱᱟᱦᱟᱜ ᱠᱚ ᱵᱟᱦᱮᱨ ᱮᱱᱟ ᱠᱚ, ᱢᱟᱱᱮ ᱠᱚ ᱩᱰᱩᱠ ᱮᱱᱟ ᱠᱚ᱾ ᱟᱪᱪᱷᱟ, ᱟᱪᱪᱷᱟ, ᱦᱮᱸ᱾ ᱟᱫᱚ ᱫᱟᱸᱥᱟᱭ ᱵᱚᱸᱜᱟ ᱵᱟᱝᱠᱷᱟᱱ ᱫᱚ ᱵᱮᱴᱟ, ᱧᱮᱞ ᱯᱮ, ᱦᱩᱲᱩ ᱫᱚ ᱛᱤᱥ ᱨᱮᱦᱚᱸ ᱵᱟᱝ ᱜᱮᱞᱮᱜ ᱟᱹᱱᱤᱡ᱾ ᱦᱳᱭ, ᱦᱳᱭ᱾ ᱚᱱᱟ ᱛᱮᱠᱚ ᱢᱮᱱᱟ, ᱵᱟᱹᱫᱽ ᱵᱟᱹᱫᱽ ᱛᱮᱵᱚᱱ ᱛᱟᱲᱟᱢᱟᱵᱚᱱ, ᱛᱟᱨ ᱢᱟᱱᱮ ᱦᱩᱲᱩ ᱵᱟᱦᱟ ᱡᱤᱢᱛᱤ ᱫᱟᱸᱥᱟᱭ ᱴᱷᱮᱠᱟ ᱨᱮ ᱧᱩᱨᱩᱜ ᱛᱟᱵᱚᱱ ᱢᱟ ᱢᱮᱱᱛᱮ᱾ ᱟᱪᱪᱷᱟ, ᱟᱪᱪᱷᱟ, ᱟᱪᱪᱷᱟ᱾ ᱟᱫᱚ ᱪᱮᱫ ᱱᱟᱦᱟᱜ ᱨᱩᱨᱩ ᱞᱮᱠᱟᱱ ᱡᱤᱱᱤᱥ ᱠᱚᱫᱚ ᱪᱮᱫ ᱠᱚᱯᱮ ᱵᱮᱵᱷᱟᱨᱮᱜᱼᱟ ᱱᱟᱦᱟᱜ ᱟᱫᱚ? ᱟᱫᱚ ᱵᱮᱴᱟ, ᱚᱱᱟ ᱨᱩᱨᱩ ᱞᱮᱠᱟᱱ ᱡᱤᱱᱤᱥ ᱫᱚ ᱦᱩᱭᱩᱜ ᱠᱟᱱᱟ ᱵᱷᱩᱣᱟᱹᱝ ᱛᱟᱵᱚᱱ, ᱚᱨᱚᱝ ᱵᱟᱠᱷᱨᱟ ᱛᱤᱨᱭᱳ ᱛᱟᱵᱚᱱ, ᱨᱩ ᱵᱟᱠᱷᱨᱟ ᱵᱷᱩᱣᱟᱹᱝ ᱠᱟᱱ ᱛᱟᱵᱚᱣᱟ, ᱠᱚᱨᱛᱟᱞ ᱠᱟᱱ ᱛᱟᱵᱚᱣᱟ, ᱡᱷᱤᱸᱡᱚᱨ ᱠᱟᱱ ᱛᱟᱵᱚᱣᱟ, ᱟᱹᱰᱤ ᱨᱚᱠᱚᱢ ᱜᱮ ᱚᱱᱠᱟ ᱢᱮᱱᱟᱜ ᱜᱮᱭᱟ ᱨᱩ ᱚᱨᱚᱝ ᱵᱟᱠᱷᱨᱟ ᱛᱮᱫᱚ᱾ ᱟᱪᱪᱷᱟ᱾ ᱟᱫᱚ ᱜᱷᱩᱲᱤ ᱠᱚ, ᱠᱚᱨᱛᱟᱞ ᱠᱚ, ᱛᱟᱨ ᱢᱟᱱᱮ ᱦᱚᱲ ᱤᱫᱤ ᱠᱟᱛᱮ ᱚᱱᱟ ᱫᱚ ᱱᱟᱦᱟᱜ ᱵᱚᱱ ᱠᱟᱹᱢᱤᱭᱟᱵᱚᱱ, ᱵᱩᱡᱷᱟᱹᱣ᱾ ᱡᱩᱫᱤ ᱦᱚᱲ ᱵᱚᱱ ᱠᱚᱢ ᱞᱮᱱᱠᱷᱟᱱ ᱫᱚ ᱠᱚᱢ ᱡᱤᱱᱤᱥ ᱜᱮᱵᱚᱱ ᱤᱫᱤ ᱫᱟᱲᱮᱭᱟᱜᱼᱟ᱾ ᱦᱳᱭ᱾ ᱦᱳᱭ᱾ ᱚᱱᱟ ᱫᱚ ᱯᱷᱟᱥᱴ ᱫᱚᱠᱚ ᱩᱰᱩᱠᱚᱜᱼᱟ ᱜᱚᱢᱠᱮ, ᱟᱸᱡᱚᱢ ᱵᱤᱱ, ᱚᱠᱚᱭ ᱡᱮ ᱱᱟᱦᱟᱜ ᱜᱩᱨᱩ ᱵᱟᱵᱟ ᱠᱟᱱᱟᱭ, ᱩᱱᱤ ᱴᱷᱮᱱ ᱠᱷᱚᱱ ᱠᱚ ᱩᱰᱩᱠᱚᱜᱼᱟ ᱠᱚ᱾ ᱩᱱᱤ ᱫᱚ ᱛᱟᱨ ᱢᱟᱱᱮ ᱪᱮᱫ ᱞᱮᱠᱟᱛᱮ ᱦᱚᱯᱚᱱᱤᱧ ᱤᱫᱤ ᱠᱚᱣᱟ ᱟᱨ ᱪᱮᱫ ᱞᱮᱠᱟᱛᱤᱧ ᱟᱹᱜᱩ ᱨᱩᱣᱟᱹᱲ ᱠᱚᱣᱟ, ᱚᱱᱟ ᱫᱟᱭᱤᱛᱛᱚ ᱫᱚ ᱦᱩᱭᱩᱜ ᱠᱟᱱᱟ ᱜᱩᱨᱩ ᱵᱟᱵᱟ ᱴᱷᱮᱱ ᱠᱷᱚᱱ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱴᱷᱮᱠᱟ ᱨᱮᱫᱚ ᱛᱟᱦᱮᱱ ᱜᱮᱭᱟ, ᱥᱩᱱᱩᱢ ᱦᱚᱸ ᱛᱟᱦᱮᱱ ᱜᱮᱭᱟ, ᱥᱤᱸᱫᱩᱨ ᱦᱚᱸ ᱛᱟᱦᱮᱱ ᱜᱮᱭᱟ, ᱪᱟᱣᱞᱮ ᱦᱚᱸ ᱛᱟᱦᱮᱱ ᱜᱮᱭᱟ, ᱦᱩᱲᱩ ᱦᱚᱸ ᱛᱟᱦᱮᱱ ᱜᱮᱭᱟ᱾ ᱟᱨ ᱪᱟᱢᱩᱠ ᱫᱚᱠᱚ ᱤᱫᱤ ᱛᱚᱨᱟᱭ ᱜᱮᱭᱟ ᱵᱮᱴᱟ᱾ ᱪᱮᱫᱟᱜ ᱠᱚ ᱤᱫᱤᱭᱟ ᱚᱱᱟ ᱫᱚ? ᱢᱤᱫᱴᱟᱝ ᱚᱱᱟ ᱨᱮᱱᱟᱜ ᱟᱫᱚ ᱵᱟᱭᱪᱟᱱᱥ ᱠᱟᱛᱷᱟ, ᱵᱟᱭᱪᱟᱱᱥ ᱮᱠᱫᱚᱢ ᱱᱚᱰᱮ ᱟᱵᱚ ᱱᱚᱰᱮ ᱠᱷᱚᱱ ᱜᱮᱥᱮ ᱵᱚᱱ ᱩᱰᱩᱠ ᱟᱠᱟᱱᱟ, ᱟᱛᱨᱟ ᱨᱮ ᱯᱟᱪᱮ ᱵᱚᱸᱜᱟ ᱵᱩᱨᱩ ᱠᱚᱠᱚ ᱦᱮᱡ ᱧᱟᱢ ᱵᱚᱣᱟ ᱠᱚ, ᱪᱤᱠᱟᱹ ᱵᱚᱣᱟ ᱠᱚ᱾ ᱛᱟᱦᱚᱞᱮ ᱩᱱᱠᱩ ᱫᱚ ᱚᱠᱚᱭ ᱫᱚᱠᱚ ᱠᱷᱚᱡᱚᱜᱼᱟ ᱥᱟᱠᱚᱢ, ᱚᱠᱚᱭ ᱫᱚᱠᱚ ᱠᱷᱚᱡᱚᱜᱼᱟ ᱯᱟᱹᱭᱲᱤ, ᱚᱠᱚᱭ ᱫᱚᱠᱚ ᱠᱷᱚᱡᱚᱜᱼᱟ ᱢᱟᱞᱟ᱾ ᱚᱱᱟ ᱵᱟᱵᱚᱫ ᱛᱮ ᱚᱱᱟ ᱫᱚᱠᱚ ᱤᱫᱤ ᱛᱚᱨᱟ ᱠᱟᱜᱼᱟ ᱠᱚ᱾ ᱟᱪᱪᱷᱟ, ᱟᱪᱪᱷᱟ᱾ ᱟᱨ ᱱᱚᱣᱟ ᱵᱷᱩᱣᱟᱹᱝ ᱫᱚ ᱪᱮᱫ ᱪᱤᱠᱟᱹ ᱠᱚ ᱤᱫᱤᱭᱮᱫ ᱛᱟᱵᱚᱱᱟ ᱚᱱᱟ ᱫᱚ? ᱵᱷᱩᱣᱟᱹᱝ ᱫᱚ ᱦᱩᱭᱩᱜ ᱠᱟᱱᱟ, ᱩᱱᱤ ᱫᱚ ᱦᱩᱭᱩᱜ ᱠᱟᱱᱟ ᱜᱩᱨᱩ ᱠᱟᱱᱟᱭ᱾ ᱛᱟᱨ ᱢᱟᱱᱮ ᱱᱩᱭ ᱵᱷᱩᱣᱟᱹᱝ ᱵᱟᱝᱠᱷᱟᱱ ᱫᱚ ᱛᱟᱨ ᱢᱟᱱᱮ ᱟᱵᱚ ᱫᱚ ᱫᱟᱸᱥᱟᱭ ᱵᱟᱝ ᱦᱩᱭᱩᱜ ᱛᱟᱵᱚᱣᱟ᱾ ᱵᱷᱩᱣᱟᱹᱝ ᱡᱩᱫᱤ ᱵᱟᱵᱚᱱ ᱤᱫᱤᱭᱟ, ᱛᱟᱦᱚᱞᱮ ᱫᱟᱸᱥᱟᱭ ᱫᱚ ᱵᱟᱝ ᱦᱩᱭᱩᱜ ᱛᱟᱵᱚᱣᱟ᱾ ᱟᱪᱪᱷᱟ, ᱟᱪᱪᱷᱟ᱾ ᱟᱫᱚ ᱫᱟᱸᱥᱟᱭ ᱫᱚ ᱪᱮᱫᱟᱜ ᱠᱚ ᱵᱚᱸᱜᱟᱭᱟ, ᱚᱱᱟ ᱠᱤᱪᱷᱩ ᱞᱟᱹᱭ ᱞᱮᱠᱷᱟᱱ ᱱᱟᱯᱟᱭ ᱧᱚᱜᱚᱜᱼᱟ᱾ ᱫᱟᱸᱥᱟᱭ ᱫᱚ ᱚᱱᱮ, ᱛᱟᱨ ᱢᱟᱱᱮ ᱱᱚᱣᱟ ᱫᱚ ᱨᱮᱸᱜᱮᱡ ᱟᱠᱟᱞ ᱚᱠᱛᱚ ᱨᱮᱭᱟᱜ ᱠᱟᱛᱷᱟ ᱠᱟᱱᱟ᱾ ᱟᱫᱚ ᱚᱱᱟ ᱛᱮᱜᱮ ᱠᱚ ᱢᱮᱱᱟᱠᱚ ᱦᱟᱭ ᱨᱮ ᱦᱟᱭ ᱨᱮ ᱫᱚ᱾ ᱛᱟᱨ ᱢᱟᱱᱮ ᱦᱚᱲ ᱠᱚ, ᱢᱟᱹᱱᱢᱤ ᱠᱚ ᱨᱮᱸᱜᱮᱡ ᱟᱠᱟᱞ ᱪᱟᱵᱟᱭᱮᱱᱟ ᱠᱚ, ᱚᱠᱟ ᱥᱮᱫ ᱦᱚᱸ ᱵᱟᱠᱚ ᱜᱟᱱ ᱫᱟᱲᱮᱭᱟᱫᱟ ᱠᱚ᱾ ᱱᱚᱛᱮ ᱮᱠᱫᱚᱢ ᱦᱩᱲᱩ ᱤᱭᱟᱹ ᱜᱟᱹᱪᱷᱤ ᱨᱮ ᱛᱟᱨ ᱢᱟᱱᱮ ᱯᱟᱠᱟᱲᱮ ᱠᱚ ᱟᱬᱜᱚᱭᱮᱱᱟ ᱠᱚ᱾ ᱛᱟᱯᱚᱨᱮ ᱩᱱᱠᱩ ᱞᱟᱜᱟ ᱞᱟᱹᱜᱤᱫ ᱢᱟ ᱟᱵᱚ ᱢᱟ ᱵᱟᱹᱱᱩᱜ ᱛᱟᱵᱚᱣᱟ ᱥᱮ᱾ ᱛᱟᱯᱚᱨᱮ ᱥᱮᱨᱮᱧ ᱫᱩᱣᱟᱨᱟ ᱛᱮᱜᱮ ᱱᱩᱠᱩ ᱫᱚᱠᱚ ᱞᱟᱜᱟ ᱟᱠᱟᱫ ᱠᱚᱣᱟ ᱠᱚ᱾ ᱟᱪᱪᱷᱟ, ᱟᱪᱪᱷᱟ᱾ ᱟᱪᱪᱷᱟ ᱜᱚᱢᱠᱮ, ᱛᱚᱵᱮ ᱟᱹᱰᱤ ᱟᱹᱰᱤ ᱥᱟᱨᱦᱟᱣ᱾ ᱱᱚᱣᱟ ᱡᱷᱟᱠᱟᱥ ᱵᱞᱚᱜ ᱨᱮ ᱟᱹᱵᱤᱱ ᱠᱤᱪᱷᱤ ᱵᱟᱨ ᱯᱮ ᱵᱤᱱ ᱞᱟᱹᱭ ᱠᱮᱜᱼᱟ, ᱚᱱᱟᱜᱮ ᱟᱹᱰᱤ ᱟᱹᱰᱤ ᱥᱟᱨᱦᱟᱣ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾